ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱦᱚᱸᱜᱼᱚᱭ ᱛᱮᱦᱮᱧ ᱫᱚ ᱦᱚᱞᱟᱱᱚᱜ ᱵᱞᱚᱜ ᱵᱟᱝ ᱠᱚᱨᱟᱣ ᱦᱩᱭ ᱠᱟᱱᱟ, ᱪᱮᱫᱟᱜ ᱥᱮ ᱵᱟᱲᱟᱭ ᱜᱮᱭᱟ ᱯᱮ ᱩᱱᱤ ᱵᱮᱥ ᱵᱟᱭ ᱛᱟᱦᱮᱸ ᱠᱟᱱᱟ᱾ ᱛᱚ ᱛᱮᱦᱮᱧ ᱫᱚ ᱯᱩᱨᱟᱹ ᱯᱩᱨᱤ ᱵᱮᱥ ᱢᱮᱱᱟᱭᱟ, ᱛᱚ ᱯᱩᱨᱟᱹ ᱠᱷᱮᱞ ᱡᱚᱝᱟᱜ ᱠᱟᱱᱟᱭ, ᱟᱡ ᱢᱟᱢᱟ ᱥᱟᱞᱟᱜ ᱠᱷᱮᱞ ᱫᱟᱭ᱾ ᱛᱚ ᱧᱮᱞᱮ ᱠᱟᱱᱟ ᱯᱮ, ᱵᱟᱵᱟ ᱨᱮ, ᱚᱠᱟ ᱥᱮᱫ ᱫᱷᱮᱭᱟᱱ ᱛᱟᱭ, ᱤᱧ ᱨᱚᱲ ᱤᱫᱤᱧ ᱛᱚ ᱤᱧ ᱥᱮᱫ ᱱᱚᱛᱮ ᱫᱷᱮᱭᱟᱱ ᱛᱟᱭ᱾ ᱛᱚ ᱩᱱᱤ ᱠᱷᱮᱞ ᱫᱟᱭ, ᱚᱱᱟ ᱪᱤᱠᱟᱹ ᱛᱮᱦᱮᱧ ᱫᱚ ᱵᱞᱚᱜ ᱥᱴᱟᱨᱴ ᱜᱚᱫ ᱠᱟᱹᱫᱟᱹᱧ᱾ ᱟᱨ ᱦᱚᱞᱟ ᱛᱚ ᱵᱟᱲᱟᱭ ᱜᱮ ᱛᱟᱦᱮᱸᱫ ᱯᱮ, ᱦᱚᱞᱟ ᱢᱟᱦᱫᱮᱨ ᱵᱮᱥ ᱵᱟᱭ ᱵᱩᱡᱷᱟᱹᱜ ᱛᱟᱦᱮᱸᱫ, ᱚᱱᱟ ᱪᱤᱠᱟᱹ ᱵᱟᱝ, ᱢᱟᱱᱮ ᱵᱞᱚᱜ ᱵᱟᱹᱧ ᱮᱛᱚᱦᱚᱵ ᱠᱟᱫᱟ᱾ ᱛᱚ ᱛᱮᱦᱮᱧᱟᱜ ᱵᱞᱚᱜ ᱫᱚ ᱟᱥᱟᱭᱮᱫ ᱟᱹᱧ ᱠᱩᱥᱤᱭᱟᱜᱼᱟ ᱯᱮ ᱡᱚᱛᱚ ᱦᱚᱲ ᱜᱮ, ᱟᱨ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱱᱟᱣᱟ ᱯᱮ ᱦᱤᱡᱩᱜ ᱠᱷᱟᱱ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱪᱚᱞᱚ, ᱱᱤᱛᱚᱜ ᱫᱚ ᱵᱮᱥ ᱜᱮ ᱢᱮᱱᱟᱭᱟ, ᱛᱚ ᱦᱟᱣᱩᱥ ᱣᱟᱭᱤᱯᱷ ᱟᱜ ᱠᱟᱹᱢᱤ ᱪᱮᱫ, ᱛᱚ ᱪᱚᱞᱚ ᱚᱲᱟᱜ ᱠᱚᱨᱮᱱᱟᱜ ᱜᱮ ᱠᱟᱹᱢᱤ ᱦᱩᱭ ᱞᱮᱱ ᱜᱮ᱾ ᱟᱨ ᱦᱟᱹᱠᱩᱧ ᱯᱟᱲᱯᱟᱲᱟᱣᱮᱫ ᱠᱚᱣᱟ, ᱛᱚ ᱦᱟᱹᱠᱩ ᱯᱟᱲᱯᱟᱲᱟᱣᱤᱧ ᱫᱩᱲᱩᱵ ᱜᱚᱫ ᱟᱠᱟᱱᱟ᱾ ᱛᱚ ᱛᱟᱣᱟ ᱨᱤᱧ ᱯᱟᱲᱯᱟᱲᱟᱣᱮᱫ ᱠᱚᱣᱟ ᱦᱟᱹᱠᱩ᱾ ᱛᱮᱦᱮᱧ ᱫᱚ ᱦᱟᱹᱠᱩ ᱞᱮ ᱩᱛᱩ ᱠᱚᱣᱟ ᱵᱤᱞᱟᱹᱛᱤ ᱟᱛᱮ, ᱥᱤᱯᱤᱭᱟᱠᱚ ᱩᱱᱠᱩ ᱛᱟᱨᱟᱱ ᱦᱟᱹᱠᱩ᱾ ᱯᱩᱨᱟᱹ ᱵᱮᱴᱟ ᱯᱷᱨᱮᱥ ᱵᱟᱲᱟ ᱠᱮᱫᱮᱭᱟᱹᱧ᱾ ᱛᱚ ᱟᱨ ᱱᱤᱛᱚᱜ ᱫᱚ ᱟᱨᱤᱧ ᱦᱮᱡ ᱟᱠᱟᱱᱟ ᱱᱚᱜᱼᱚᱭ ᱥᱟᱦᱟᱱ ᱠᱚ ᱯᱟᱲᱟᱜ᱾ ᱛᱚ ᱥᱟᱦᱟᱱ ᱠᱚᱧ ᱯᱟᱲᱟᱜ ᱞᱮᱜᱮ᱾ ᱛᱚ ᱤᱧᱟᱹᱜ ᱠᱟᱹᱢᱤ ᱠᱚᱫᱚ ᱱᱤᱛᱚᱜ ᱥᱟᱦᱟᱱ ᱯᱟᱲᱟᱜ᱾ ᱛᱚ ᱵᱮᱴᱟ ᱯᱷᱨᱮᱥ ᱵᱟᱲᱟ ᱠᱮᱫᱮ, ᱦᱟᱹᱠᱩ ᱠᱚᱧ ᱦᱮᱱᱟᱝ ᱤᱧ ᱵᱷᱟᱡᱟ ᱠᱮᱫ ᱠᱚᱣᱟ᱾ ᱛᱚ ᱱᱤᱛᱚᱜ ᱪᱚᱞᱚ ᱥᱟᱦᱟᱱ ᱠᱚᱧ ᱯᱟᱲᱟᱜ ᱞᱮᱜᱮ, ᱛᱟᱨᱯᱚᱨᱮ ᱟᱯᱮ ᱥᱟᱞᱟᱜ ᱧᱟᱯᱟᱢ ᱦᱩᱭᱩᱜᱼᱟ᱾ ᱟᱭᱩᱱᱟ, ᱯᱷᱟᱭᱱᱟᱞᱤ ᱞᱟᱸᱜᱟᱭᱮᱱᱟᱹᱧ ᱟᱨ ᱠᱚᱢ ᱜᱮ ᱥᱟᱦᱟᱱᱤᱧ ᱯᱟᱲᱟᱜ ᱟᱠᱟᱫᱟ᱾ ᱱᱚᱜᱼᱚᱭ ᱥᱟᱦᱟᱱᱤᱧ ᱯᱟᱲᱟᱜ ᱟᱠᱟᱫᱟ, ᱨᱚᱦᱚᱲᱟᱜ ᱠᱟᱱᱟ ᱟᱨ ᱚᱱᱟ ᱫᱚ ᱞᱮᱵᱨᱮᱞᱟᱜ ᱠᱟᱱᱟ᱾ ᱛᱚ ᱞᱟᱸᱜᱟᱭᱮᱱᱟᱹᱧ᱾ ᱛᱚ ᱵᱟᱹᱵᱩ ᱚᱱᱛᱮ ᱨᱟᱜ ᱮᱫᱟᱭ, ᱛᱚ ᱵᱟᱹᱵᱩ ᱴᱷᱮᱱᱤᱧ ᱥᱮᱱ ᱞᱮᱱ ᱜᱮ᱾ ᱟᱨ ᱛᱮᱦᱮᱧ ᱢᱤᱫᱴᱮᱱ ᱯᱟᱨᱥᱮᱞ ᱦᱮᱡ ᱟᱠᱟᱱᱟ᱾ ᱟᱨ ᱛᱮᱦᱮᱧ ᱯᱟᱨᱥᱮᱞ ᱪᱮᱫ ᱦᱮᱡ ᱟᱠᱟᱱᱟ ᱵᱟᱲᱟᱭᱟ ᱯᱮ? ᱵᱟᱹᱵᱩᱣᱟᱜ ᱢᱟᱥᱟᱡᱽ ᱚᱭᱮᱞ ᱦᱮᱡ ᱟᱠᱟᱱᱟ, ᱢᱟᱥᱟᱡᱽ ᱚᱭᱮᱞ᱾ ᱯᱷᱟᱨᱥᱴ ᱵᱟᱨ ᱢᱟᱥᱟᱡᱽ ᱚᱭᱮᱞ, ᱢᱟᱱᱮ ᱢᱮᱥᱳ ᱠᱷᱚᱱᱟᱜ ᱢᱟᱜᱟᱣ ᱟᱠᱟᱫᱮᱭᱟ᱾ ᱯᱩᱨᱟᱹ ᱢᱤᱫ ᱫᱷᱟᱣ ᱨᱮᱜᱮ ᱚᱲᱮᱡ᱾ ᱥᱩᱱᱩᱢ ᱨᱮᱱᱟᱜ ᱫᱟᱢᱮᱢ ᱟᱸᱡᱚᱢ ᱟᱠᱟᱫ? ᱫᱟᱹᱲ ᱩᱛᱟᱹᱨᱟᱢ᱾ 171᱾ ᱚᱱᱟ ᱛᱮᱜᱮᱢ ᱫᱟᱹᱲᱮᱜᱼᱟ? ᱦᱳᱭ, ᱵᱟᱠᱷᱟᱱ ᱫᱟᱹᱲ ᱞᱮᱜ ᱟᱹᱧ ᱛᱤᱱᱟᱹᱜ ᱡᱷᱟᱹᱞ᱾ ᱛᱟᱨᱯᱚᱨᱮ ᱟᱨ ᱨᱩᱣᱟᱹᱲ ᱦᱮᱡ ᱠᱟᱛᱮ ᱤᱧ ᱦᱟᱛᱟᱣ ᱠᱮᱜᱼᱟ᱾ ᱟᱨ ᱱᱚᱣᱟ ᱦᱚᱸ ᱚᱲᱮᱡ ᱦᱚᱸ ᱵᱟᱝ ᱚᱲᱮᱡᱚᱜ ᱠᱟᱱᱟ᱾ ᱟᱨ ᱤᱧ ᱫᱚ ᱱᱚᱣᱟᱧ ᱚᱡᱚᱜᱟ ᱥᱮ ᱪᱮᱫ? ᱦᱳᱭ᱾ ᱦᱳᱭ, ᱴᱷᱤᱠ ᱜᱮ᱾ ᱟᱨᱦᱚᱸ ᱦᱤᱡᱩᱜᱼᱟ ᱤᱧ ᱴᱷᱮᱱ ᱜᱮ᱾ ᱫᱮ, ᱚᱱᱟ ᱪᱤᱠᱪᱤᱠᱤ ᱴᱟᱜ᱾ ᱦᱟᱱᱮ᱾ ᱟᱨ ᱱᱚᱜᱼᱚᱭ ᱰᱷᱟᱭᱟ᱾ ᱵᱟᱹᱵᱩᱣᱟᱜ ᱥᱩᱱᱩᱢ 100 ml ᱢᱮᱱᱟᱜᱼᱟ, 100 ml᱾ ᱟᱨ ᱱᱚᱣᱟ ᱨᱮᱱᱟᱜ ᱯᱨᱟᱭᱤᱥ ᱦᱩᱭᱩᱜ ᱠᱟᱱᱟ 115᱾ ᱟᱨ ᱤᱧ ᱛᱤᱱᱟᱹᱜ ᱛᱤᱧ ᱦᱟᱛᱟᱣ ᱠᱟᱫᱟ ᱵᱟᱲᱟᱭ? 171᱾ ᱛᱟᱦᱞᱮ ᱴᱷᱚᱠᱟ ᱠᱟᱹᱱᱟᱹᱧ ᱥᱮ ᱵᱟᱹᱧ ᱴᱷᱚᱠᱟ ᱠᱟᱱᱟ, ᱞᱟᱹᱭ ᱛᱟᱵᱚᱱ ᱯᱮ᱾ ᱴᱷᱚᱠᱟ ᱠᱟᱱᱟᱢ᱾ ᱴᱷᱚᱠᱟ ᱠᱟᱱᱟᱢ᱾ ᱚᱠᱟ ᱨᱮᱠᱚ ᱴᱷᱚᱠᱟ ᱠᱮᱫ ᱢᱮᱭᱟ? ᱟᱨ ᱫᱚᱠᱟᱱ, ᱱᱚᱰᱮ ᱪᱟᱠᱩᱞᱤᱭᱟᱹ ᱫᱚᱠᱟᱱ ᱨᱮ ᱧᱟᱢᱚᱜ ᱜᱮᱭᱟ ᱥᱮ ᱵᱟᱝ ᱧᱟᱢᱚᱜ ᱜᱮᱭᱟ ᱵᱟᱹᱧ ᱵᱟᱲᱟᱭᱟ᱾ ᱟᱫᱚ ᱚᱱᱞᱟᱭᱤᱱ ᱛᱮᱜᱮ ᱦᱟᱛᱟᱣ ᱠᱮᱫᱟ, ᱡᱷᱚᱛᱚ ᱦᱚᱲ ᱠᱚ ᱦᱟᱛᱟᱣ ᱮᱫᱟ ᱛᱚ ᱢᱤᱥᱳ ᱠᱷᱚᱱᱟᱜ, ᱤᱧ ᱦᱚᱸ ᱦᱟᱛᱟᱣ ᱠᱤᱫᱟᱹᱧ᱾ ᱛᱚ ᱛᱮᱦᱮᱧᱟᱜ ᱚᱰᱟᱨ ᱫᱚ ᱱᱚᱣᱟ ᱜᱮ᱾ ᱟᱨ ᱵᱟᱹᱵᱩ ᱢᱟᱥᱟᱡᱽ ᱦᱩᱭᱩᱜᱼᱟ᱾ ᱤᱱᱠᱟᱹ ᱜᱮ ᱟᱨᱚ ᱪᱮᱫ ᱠᱚ ᱪᱤᱠᱟᱹ ᱦᱩᱭᱩᱜ ᱠᱟᱱᱟ, ᱡᱷᱚᱛᱚᱧ ᱩᱫᱩᱜ ᱟᱯᱮ ᱠᱟᱱᱟ, ᱛᱟᱺᱜᱤ ᱛᱟᱦᱮᱱ ᱛᱟᱵᱚᱱ ᱯᱮ᱾ ᱴᱷᱤᱠ ᱜᱮᱭᱟ᱾ ᱟᱨ ᱛᱤᱠᱤᱱᱟᱜ ᱫᱟᱠᱟ ᱠᱚ ᱡᱚᱢ ᱵᱟᱲᱟ ᱦᱩᱭ ᱠᱟᱛᱮᱫ, ᱟᱨ ᱤᱧ ᱱᱤᱛᱚᱜ ᱥᱚᱵᱽᱡᱤ ᱜᱮᱫ ᱤᱧ ᱪᱷᱩᱴᱟᱹᱣ ᱠᱟᱱᱟ᱾ ᱟᱨ ᱛᱮᱦᱮᱧ ᱫᱚ ᱪᱮᱫ ᱦᱩᱭᱩᱜᱼᱟ ᱞᱟᱹᱭ ᱛᱟᱵᱚᱱ ᱯᱮ ᱥᱮ᱾ ᱛᱮᱦᱮᱧ ᱫᱚ ᱦᱩᱭᱩᱜᱼᱟ ᱜᱟᱡᱚᱨ, ᱱᱮᱜᱼᱮ ᱯᱮᱸᱭᱟᱡᱽ ᱤᱧ ᱩᱨ ᱫᱟ, ᱜᱟᱡᱚᱨ ᱜᱮᱫᱤᱧ, ᱛᱟᱨᱯᱚᱨᱮ ᱯᱷᱩᱞᱠᱚᱯᱤ ᱜᱮᱫᱤᱧ, ᱛᱟᱨᱯᱚᱨᱮ ᱢᱟᱞᱦᱟᱱ ᱜᱮᱫᱤᱧ, ᱤᱥᱠᱮ ᱵᱟᱫᱽ ᱢᱮᱱᱟᱜᱼᱟ ᱵᱟᱸᱫᱷᱟ ᱠᱚᱯᱤ ᱢᱮᱱᱟᱜᱼᱟ, ᱛᱚ ᱟᱹᱞᱩ ᱢᱮᱱᱟᱜᱼᱟ, ᱚᱱᱟ ᱠᱚ ᱯᱩᱨᱟᱹ ᱜᱮᱫ ᱪᱷᱩᱴᱟᱹᱣ ᱠᱟᱹᱱᱟᱹᱧ᱾ ᱛᱚ ᱛᱮᱦᱮᱧ ᱫᱚ ᱢᱚᱱᱮ ᱦᱩᱭᱩᱜ ᱠᱟᱱᱟ ᱥᱚᱲᱮ ᱡᱚᱢ ᱦᱩᱭᱩᱜᱼᱟ᱾ ᱛᱚ ᱚᱱᱟ ᱪᱤᱠᱟᱹ ᱟᱹᱰᱤ ᱡᱳᱨ ᱪᱷᱩᱴᱟᱹᱣ ᱠᱟᱹᱱᱟᱹᱧ᱾ ᱟᱨ ᱱᱚᱛᱮ ᱨᱮ ᱡᱚᱛᱚ ᱦᱚᱲ ᱠᱚ ᱫᱩᱲᱩᱵ ᱟᱠᱟᱱᱟ, ᱢᱩᱵᱷᱤ ᱠᱚ ᱧᱮᱞ ᱮᱫᱟ᱾ ᱢᱤᱫᱴᱮᱱ ᱵᱷᱩᱛ ᱢᱩᱵᱷᱤ ᱠᱚ ᱪᱟᱹᱞᱩ ᱟᱠᱟᱫᱟ, ᱚᱱᱟ ᱜᱮᱠᱚ ᱧᱮᱞ ᱠᱚ ᱪᱷᱩᱴᱟᱹᱣ ᱟᱠᱟᱱᱟ᱾ ᱟᱨ ᱱᱚᱜᱼᱚᱭ ᱤᱧ ᱱᱚᱣᱟ ᱠᱚᱧ ᱦᱟᱛᱟᱣ ᱟᱠᱟᱫᱟ ᱜᱮᱫ ᱞᱟᱹᱜᱤᱫ ᱛᱮ, ᱢᱚᱴᱚᱨ ᱠᱚ᱾ ᱟᱨ ᱱᱩᱭ ᱵᱮᱴᱟ ᱱᱚᱛᱮ ᱨᱮ ᱠᱷᱮᱞ ᱫᱟᱭ᱾ ᱟᱨ ᱩᱱᱠᱩ ᱱᱩᱱᱟᱹᱜ ᱦᱚᱲ ᱠᱚ ᱧᱮᱞ ᱫᱟᱠᱚ, ᱧᱮᱞᱮᱫ ᱠᱚᱣᱟ ᱯᱮ ᱪᱮᱫ ᱞᱮᱠᱟ ᱠᱚ ᱧᱮᱞᱮᱫᱼᱟ, ᱵᱚᱛᱚᱨ ᱦᱚᱸ ᱵᱟᱠᱚ ᱵᱚᱛᱚᱨᱚᱜ ᱠᱟᱱᱟ᱾ ᱟᱨ ᱤᱧ ᱫᱚ ᱯᱩᱨᱟᱹ ᱚᱲᱟᱜ ᱨᱮ ᱤᱧ ᱫᱚ ᱯᱩᱨᱟᱹᱧ ᱜᱮᱫ ᱪᱷᱩᱴᱟᱹᱣ ᱠᱟᱱᱟ᱾ ᱟᱨ ᱱᱚᱜᱼᱚᱭ ᱤᱧᱟᱹᱜ ᱡᱷᱚᱛᱚ ᱜᱮᱫ ᱠᱚᱢᱯᱞᱤᱴ ᱮᱱᱟ᱾ ᱟᱨ ᱱᱩᱠᱩ ᱧᱮᱞᱮᱫ ᱜᱮᱭᱟ ᱠᱚ, ᱱᱤᱛᱚᱜ ᱦᱚᱸ ᱢᱩᱵᱷᱤ ᱵᱟᱝ ᱪᱟᱵᱟ ᱟᱠᱟᱱ ᱛᱟᱠᱚᱣᱟ᱾ ᱤᱧᱟᱹᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ ᱛᱮᱦᱮᱧ ᱫᱚ᱾